ᱤᱥ ᱢᱮᱨᱤ, ᱟᱨ ᱛᱤᱱᱟᱹᱜ ᱥᱟᱺᱜᱤᱧ? ᱵᱟᱹᱧ ᱫᱟᱲᱮᱭᱟᱜ ᱠᱟᱱᱟ᱾ ᱳ ᱢᱟᱭ ᱜᱚᱰ᱾ ᱪᱮᱫ ᱵᱮᱯᱟᱨ? ᱟᱡᱟᱨ ᱫᱚ ᱪᱮᱫ? ᱪᱟᱞᱟᱣ ᱪᱟᱞᱟᱣ ᱛᱮ ᱦᱚᱴᱟᱛ ᱜᱮ ᱠᱞᱳᱡᱽ ᱮᱱᱛᱮ ᱴᱟᱴᱠᱟ ᱜᱮ ᱵᱚᱱᱫᱚ ᱩᱛᱟᱹᱨ ᱮᱱᱟ᱾ ᱡᱤᱵᱚᱱ, ᱮ ᱡᱤᱵᱚᱱ᱾ रूप तेरा मस्ताना, प्यार मेरा दीवाना, भूल कहीं हमसे ना हो जाए। रूप तेरा मस्ता ᱡᱤᱵᱚᱱ᱾ ᱛᱷᱤᱨ ᱢᱮ᱾ ᱦᱮᱸ, ᱞᱟᱹᱭ ᱵᱤᱱ᱾ ᱱᱚᱰᱮ ᱠᱟᱹᱴᱤᱡ ᱧᱮᱞ ᱢᱮᱥᱮ᱾ रूप तेरा मस्ताना, प्यार मेरा दीवाना, भूल कहीं हमसे ना हो जाए। ᱟᱨᱮ, ᱪᱮᱫ ᱵᱮᱯᱟᱨ? ᱩᱱᱠᱤᱱ ᱫᱚ ᱟᱹᱪᱩᱨ ᱟᱛᱮ ᱪᱮᱫ ᱮᱢ ᱧᱮᱞᱮᱫ ᱠᱤᱱᱟ? ᱟᱹᱵᱤᱱ ᱚᱱᱟ ᱜᱮᱛᱚ ᱵᱤᱱ ᱞᱟᱹᱭ ᱠᱮᱜᱼᱟ᱾ ᱵᱟᱵᱟ, ᱩᱱᱠᱤᱱ ᱧᱮᱧᱮᱞ ᱫᱚ ᱵᱟᱹᱧ ᱵᱷᱮᱡᱟ ᱟᱠᱟᱫ ᱢᱮᱭᱟ᱾ ᱤᱧ ᱫᱚ ᱜᱟᱹᱰᱤ ᱧᱮᱧᱮᱞᱤᱧ ᱵᱷᱮᱡᱟ ᱟᱠᱟᱫ ᱢᱮᱭᱟ᱾ ᱳ, ᱚᱱᱟ ᱞᱟᱹᱭ ᱵᱤᱱ᱾ So foolish. ᱪᱮᱫ ᱪᱤᱠᱟᱹ ᱠᱟᱱᱟ ᱪᱮᱫ ᱜᱟᱹᱰᱤ ᱨᱮᱭᱟᱜ? ᱵᱟᱝ ᱥᱴᱟᱨᱴᱚᱜ ᱠᱟᱱᱟ᱾ ᱥᱴᱟᱨᱴ? ᱤᱧᱟᱹᱜ ᱢᱚᱱᱮ ᱦᱩᱭᱩᱜ ᱠᱟᱱᱟ ᱮᱠᱥᱮᱞᱮᱴᱟᱨ ᱨᱮᱭᱟᱜ᱾ ᱛᱷᱤᱨᱚᱜ ᱢᱮ᱾ ᱪᱟᱞᱟᱜ ᱢᱮ, ᱪᱟᱞᱟᱜ ᱢᱮ ᱱᱚᱰᱮ ᱠᱷᱚᱱᱟᱜ, ᱪᱟᱞᱟᱜ ᱢᱮ᱾ ᱪᱷᱤ, ᱴᱨᱟᱵᱮᱞ᱾ ᱟᱨ ᱛᱤᱱ ᱜᱷᱟᱹᱲᱤᱡ ᱥᱚᱢᱚᱭ ᱦᱟᱛᱟᱣᱟ? ᱱᱚᱜᱼᱚᱭ ᱢᱮᱰᱟᱢ, ᱴᱷᱤᱠ ᱠᱮᱜᱼᱟ ᱞᱤᱧ᱾ Thank you. ᱛᱤᱱᱟᱹᱜ ᱮᱢ ᱦᱩᱭᱩᱜ ᱛᱤᱧᱟ? 50 ᱴᱟᱠᱟ᱾ ᱳᱠᱮ᱾ ᱠᱷᱩᱪᱨᱟᱹ ᱢᱟ ᱵᱟᱹᱱᱩᱜ ᱟᱱᱟ ᱢᱮᱰᱟᱢ᱾ ᱣᱮᱞ, ᱡᱷᱚᱛᱚ ᱜᱮ ᱟᱢᱤᱧ ᱮᱢᱟᱫ ᱢᱮᱭᱟ᱾ ᱦᱮᱸ᱾ ᱢᱮᱰᱟᱢ, ᱟᱹᱵᱤᱱ ᱵᱤᱱ ᱤᱢᱟᱹᱧ ᱠᱷᱟᱱ ᱜᱮ ᱤᱧᱤᱧ ᱦᱟᱛᱟᱣ ᱜᱚᱫᱟ, ᱱᱚᱝᱠᱟᱱᱟᱜ ᱠᱟᱛᱷᱟ ᱢᱟ ᱵᱟᱝ ᱠᱟᱱᱟ᱾ ᱟᱨᱮ ᱵᱟᱵᱟ, ᱠᱩᱥᱤ ᱠᱟᱛᱮᱧ ᱮᱢᱟᱫ ᱢᱮᱭᱟ᱾ ᱭᱮᱥ᱾ ᱥᱚᱨᱤ ᱢᱮᱰᱟᱢ, ᱟᱹᱵᱤᱱ ᱫᱚ ᱟᱹᱞᱤᱧ ᱵᱟᱹᱞᱤᱧ ᱨᱟᱹᱥᱠᱟᱹ ᱦᱚᱪᱚ ᱫᱟᱲᱮᱭᱟᱜ ᱵᱤᱱᱟ᱾ ᱟᱹᱞᱤᱧ ᱫᱚ ᱠᱷᱟᱹᱞᱤ ᱢᱩᱡᱽᱨᱤ ᱜᱮᱞᱤᱧ ᱦᱟᱛᱟᱣᱟ, ᱵᱚᱠᱥᱤᱥ ᱫᱚ ᱵᱟᱝᱟ᱾ ᱦᱩᱰᱤᱧ ᱢᱟᱪᱷᱟ ᱢᱤᱫᱴᱟᱝ ᱢᱚᱴᱚᱨ ᱢᱮᱠᱟᱱᱤᱠ, ᱯᱮᱥᱴᱤᱡ ᱜᱮᱭᱟᱱ ᱢᱟᱧ ᱧᱮᱞᱮᱫ ᱛᱟᱢᱟ ᱟᱹᱰᱤ ᱪᱮᱛᱟᱱ ᱨᱮ᱾ ᱪᱮᱫᱟᱜ? ᱚᱱᱟ ᱫᱚ ᱠᱷᱟᱹᱞᱤ ᱪᱮᱫ ᱟᱯᱮ ᱠᱤᱥᱟᱹᱬ ᱠᱚ ᱞᱟᱹᱜᱤᱫ ᱜᱮ ᱢᱤᱫ ᱪᱤᱴᱤᱭᱟᱹ ᱥᱚᱢᱯᱚᱛᱛᱤ? Shut up! You shut up! ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱟᱪᱪᱷᱟ, ᱟᱹᱵᱤᱱᱟᱜ ᱵᱮᱯᱟᱨᱴᱟᱜ ᱪᱮᱫ ᱪᱤᱠᱟᱹᱭᱮᱱᱟ ᱢᱟᱥᱮ ᱞᱟᱹᱭ ᱵᱤᱱ? ᱞᱩᱠ ᱢᱤᱥᱴᱟᱨ, ᱟᱹᱵᱤᱱ ᱱᱩᱭ ᱚᱵᱷᱚᱫᱨᱚ ᱢᱮᱠᱟᱱᱤᱠ ᱴᱟᱜ ᱤᱧ ᱱᱩᱭ ᱵᱮᱵᱤ ᱤᱱᱥᱟᱞᱴ ᱮ ᱠᱟᱱᱟ, ᱚᱯᱚᱢᱟᱱ ᱮ ᱠᱟᱱᱟ᱾ ᱢᱚᱴᱮ ᱵᱟᱝᱟ, ᱟᱹᱵᱤᱱᱤᱡ ᱵᱮᱵᱤ ᱟᱹᱞᱤᱧ ᱮ ᱤᱱᱥᱟᱞᱴ ᱟᱠᱟᱫ ᱞᱤᱧᱟ᱾ ᱵᱷᱟᱹᱜᱤ ᱠᱟᱜ ᱢᱤᱭᱟᱹᱧ, ᱢᱚᱱᱮᱭᱟᱹᱧ ᱢᱮᱱᱠᱷᱟᱱ ᱟᱨᱦᱚᱸ ᱤᱱᱥᱟᱞᱴ ᱢᱮᱭᱟ᱾ ᱮᱭ ᱢᱤᱥᱴᱟᱨ, you ᱱᱳ, ᱱᱩᱭ ᱵᱮᱵᱤ ᱟᱢ ᱞᱮᱠᱟᱱ 10ᱴᱤ ᱢᱮᱠᱟᱱᱤᱠ ᱠᱚ ᱥᱮᱞᱟᱨᱤ, I ᱢᱤᱱ ᱴᱟᱠᱟ ᱛᱮ ᱟᱹᱥᱩᱞ ᱫᱟᱲᱮᱭᱟᱠᱚᱣᱟᱭ, ᱵᱩᱡᱷᱟᱹᱣ ᱠᱮᱜᱼᱟᱢ? ᱦᱚᱭᱛᱚ ᱠᱤᱱ ᱫᱟᱲᱮᱭᱟᱜᱼᱟ, ᱢᱮᱱᱠᱷᱟᱱ ᱟᱹᱞᱤᱧ ᱫᱚ ᱵᱟᱹᱠᱤᱱ ᱫᱟᱲᱮᱭᱟᱞᱤᱧᱟ᱾ ᱱᱮ ᱥᱟᱵ ᱵᱤᱱ᱾ ᱦᱮᱸ, ᱫᱮᱥᱮ, ᱠᱷᱟᱹᱞᱤ ᱡᱷᱟᱢᱮᱞᱟ ᱨᱮᱜᱮ ᱛᱟᱦᱮᱸᱭᱮᱱᱟ᱾ ᱱᱟ᱾ Thank you. ᱠᱟᱛᱷᱟᱴᱟᱜ ᱪᱮᱫ ᱵᱟᱲᱟᱭᱟᱵᱤᱱ? ᱡᱩᱣᱟᱹᱱ ᱠᱚᱲᱟ ᱛᱚ, ᱚᱱᱟᱛᱮ ᱦᱟᱛᱟᱝ ᱠᱟᱹᱴᱤᱡ ᱞᱚᱞᱚ ᱜᱚᱫ ᱮᱱᱛᱮ᱾ ᱡᱟᱦᱟᱱᱟᱜ ᱟᱞᱚᱵᱤᱱ ᱢᱚᱱᱮ᱾ I will see you. ᱧᱮᱞ ᱞᱟᱦᱟᱨᱮ ᱢᱮᱫ ᱨᱮ ᱢᱟᱲᱟᱝ 10 ᱤᱧᱪᱤ ᱢᱚᱴᱟ ᱠᱟᱸᱪ ᱨᱮᱭᱟᱜ ᱪᱚᱥᱢᱟ ᱵᱤᱱ ᱦᱚᱨᱚᱜ ᱡᱚᱝᱟᱜᱼᱟ᱾ ᱟᱨ ᱵᱟᱝᱠᱷᱟᱱ ᱤᱧᱟᱜ ᱢᱮᱫ ᱨᱮ ᱢᱮᱫ ᱯᱟᱲᱟᱣ ᱞᱮᱱᱠᱷᱟᱱ ᱫᱷᱟᱹᱨᱛᱤ ᱨᱮ ᱠᱷᱟᱹᱞᱤ ᱟᱹᱞᱤᱧ ᱜᱮᱵᱤᱱ ᱧᱮᱞ ᱞᱤᱧᱟ᱾ ᱤᱰᱤᱭᱚᱴ᱾ रूप तेरा मस्ताना, प्यार मेरा दीवाना, भूल कहीं। ᱭᱟ ᱵᱟᱹᱵᱩ, ᱟᱢ ᱫᱚᱢ ᱦᱚᱲ ᱠᱟᱱᱟ ᱥᱮ ᱫᱷᱤᱨᱤ? ᱛᱮᱦᱮᱧ 50 ᱴᱟᱠᱟᱭ ᱮᱢᱟᱜ ᱢᱮ ᱛᱟᱦᱮᱸᱫ᱾ ᱵᱟᱨᱥᱤᱧ ᱯᱚᱨᱮ ᱯᱩᱨᱟᱹ ᱡᱤᱣᱤᱴᱟᱜ ᱜᱮ ᱟᱢᱮ ᱟᱞᱟᱭᱟᱢᱟ᱾ ᱦᱮᱸ? ᱟᱢ ᱫᱚ ᱢᱤᱫᱴᱟᱝ ᱤᱭᱟᱹ᱾ ᱫᱷᱟᱛ! ᱦᱮᱸ? ᱮᱴᱮᱱᱥᱚᱱ! ᱮᱭ! ᱥᱚᱡᱷᱮ ᱥᱟᱺᱦᱤᱡ ᱛᱤᱸᱜᱩᱱ ᱢᱮ, ᱮᱠᱫᱚᱢ ᱟᱞᱚᱢ ᱞᱟᱲᱟᱜᱼᱟ᱾ ᱥᱟᱨ, ᱦᱩᱭᱱᱟ᱾ ᱪᱮᱫ ᱦᱩᱭᱱᱟ? ᱵᱚᱨᱡᱟᱛ ᱠᱟᱹᱦᱤᱠᱟᱨ, ᱚᱫᱷᱚᱢ, ᱰᱩᱨᱠᱟᱹ᱾ ᱤᱭᱟᱹ ᱜᱚᱫ ᱠᱟᱫᱟᱢ᱾ ᱭᱮᱥ, ᱥᱟᱨ᱾ ᱥᱚᱡᱷᱮ ᱥᱟᱺᱦᱤᱡ ᱛᱤᱸᱜᱩᱱ ᱢᱮ, ᱥᱚᱡᱷᱮ ᱛᱤᱸᱜᱩᱱ ᱢᱮ᱾ ᱟᱨᱮ, ᱪᱮᱫ ᱮᱢ ᱪᱤᱠᱟᱹᱭᱟ ᱵᱟᱯᱤ? ᱫᱤᱫᱤ ᱢᱩᱱᱤ ᱜᱚ, ᱵᱟᱧᱪᱟᱣᱤᱧ ᱵᱤᱱ᱾ ᱮᱭ ᱚᱫᱷᱚᱢ, ᱱᱚᱛᱮ ᱦᱤᱡᱩᱜ ᱢᱮᱥᱮ᱾ ᱳᱦᱳ ᱵᱟᱯᱤ, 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 ᱱᱚᱣᱟ ᱟᱬᱜᱚᱭ ᱢᱮᱥᱮ ᱟᱢ᱾ ᱵᱟᱲᱟᱭᱟᱢ ᱥᱮ, ᱨᱟᱭᱯᱷᱮᱞ ᱥᱩᱴᱤᱝ ᱨᱮ ᱤᱧ ᱯᱷᱟᱨᱥᱴ ᱞᱮᱱ ᱛᱟᱦᱮᱸᱫ᱾ ᱩᱱᱤ ᱫᱚ ᱪᱮᱫ ᱦᱚᱸ ᱵᱟᱭ ᱪᱤᱠᱟᱹᱜᱼᱟ᱾ ᱛᱤ ᱡᱚᱥ ᱜᱮ ᱢᱮᱱᱟᱜ ᱛᱤᱧᱟ ᱥᱮ ᱵᱟᱝ, ᱚᱱᱟᱧ ᱯᱚᱨᱠᱷᱟᱭᱮᱫ ᱟᱢᱟᱜ ᱛᱤ ᱫᱚ ᱡᱚᱥ ᱜᱮ ᱢᱮᱱᱟᱜᱼᱟ, ᱫᱮ ᱛᱚ ᱱᱚᱣᱟ ᱟᱬᱜᱚᱭ ᱢᱮ᱾ ᱭᱮᱥ ᱥᱟᱨ, 100% ᱴᱷᱤᱠ ᱜᱮ ᱛᱟᱵᱤᱱᱟ᱾ ᱟᱢᱮᱢ ᱢᱮᱱᱮᱜᱼᱟ? ᱭᱮᱥ ᱥᱟᱨ᱾ ᱮᱭ ᱵᱮᱴᱟ, ᱪᱚᱨ ᱯᱮᱪᱟᱱ, ᱪᱟᱞᱟᱜ ᱢᱮ᱾ ᱟᱨ ᱟᱸᱡᱚᱢ ᱢᱮ, ᱚᱱᱟ ᱴᱚᱯ ᱫᱚᱦᱚ ᱦᱚᱴᱚ ᱠᱟᱛᱮ ᱠᱚᱰᱨᱟ ᱥᱟᱺᱦᱤᱡ ᱢᱤᱫ ᱪᱤᱞᱤᱢ ᱦᱩᱠᱟᱹ ᱵᱮᱱᱟᱣ ᱟᱹᱜᱩᱭ ᱢᱮ᱾ ᱟᱨ ᱯᱮᱱᱴ ᱮᱢ ᱵᱚᱫᱚᱞᱚᱜᱼᱟ᱾ ᱭᱮᱥ ᱥᱟᱨ᱾ ᱳᱦᱳ ᱵᱟᱯᱤ, ᱤᱧ ᱫᱚ ᱚᱱᱟ ᱢᱟᱨᱮ ᱜᱟᱹᱰᱤ ᱠᱚᱫᱚ ᱵᱟᱹᱧ ᱪᱟᱹᱞᱩ ᱜᱮᱭᱟ᱾ ᱚᱱᱟ ᱠᱷᱟᱹᱞᱤ ᱦᱚᱨ ᱠᱚᱨᱮ ᱜᱚᱴᱟ ᱠᱷᱟᱨᱟᱯ ᱟᱹᱪᱩᱨᱚᱜ ᱠᱟᱱᱟ᱾ ᱤᱧ ᱫᱚ ᱢᱤᱫᱴᱟᱝ ᱱᱟᱣᱟᱱ ᱜᱟᱹᱰᱤ ᱫᱚᱨᱠᱟᱨ ᱛᱤᱧ᱾ ᱢᱤᱥ ᱢᱮᱨᱤ᱾ ᱭᱮᱥ ᱥᱟᱨ᱾ ᱟᱢ ᱜᱮ ᱱᱩᱭ ᱵᱮᱵᱤ ᱫᱚ ᱱᱤᱛ ᱫᱷᱟᱹᱵᱤᱡ ᱵᱮᱵᱤ ᱨᱮᱜᱮᱢ ᱫᱚᱦᱚ ᱟᱠᱟᱫᱮᱭᱟ᱾ ᱱᱩᱭ ᱫᱚ ᱤᱧᱤᱡ ᱢᱤᱫᱴᱟᱝ ᱵᱚᱞᱮ ᱦᱚᱯᱚᱱ ᱮᱨᱟ᱾ ᱠᱷᱚᱡ ᱞᱮᱠᱷᱟᱱ ᱢᱤᱫᱴᱟᱝ ᱪᱮᱫᱟᱜ, ᱢᱚᱬᱮ ᱜᱚᱴᱟᱝ ᱜᱟᱹᱰᱤᱧ ᱠᱤᱨᱤᱧ ᱟᱭᱟ᱾ ᱨᱟᱭᱤᱴ ᱥᱟᱨ᱾ ᱳ, ᱭᱳ, ᱟᱢ ᱢᱟᱢᱚ ᱪᱤᱴᱷᱤ ᱵᱷᱮᱡᱟ ᱟᱠᱟᱫ᱾ ᱟᱢ ᱚᱸᱰᱮ ᱪᱟᱞᱟᱜ ᱮ ᱞᱟᱹᱭ ᱟᱠᱟᱫ ᱢᱮᱭᱟ᱾ ᱦᱳᱭ᱾ ᱪᱚᱞᱚ ᱥᱮ ᱵᱟᱯᱤ, ᱱᱤᱞ ᱥᱮᱨᱢᱟ ᱞᱟᱛᱟᱨ ᱨᱮ ᱵᱤᱨ ᱵᱩᱨᱩ ᱫᱟᱨᱮ ᱱᱟᱹᱲᱤ ᱛᱤᱱᱟᱹᱜ ᱨᱟᱹᱥᱠᱟᱹ ᱵᱟᱝ ᱵᱩᱡᱷᱟᱹᱜᱼᱟ? ᱪᱚᱞᱚ ᱥᱮ ᱵᱟᱯᱤ᱾ ᱵᱟᱝ, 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 ᱟᱨᱮ, ᱤᱧ ᱫᱚ ᱪᱤᱠᱟᱹᱛᱤᱧ ᱪᱟᱞᱟᱜᱼᱟ? ᱤᱧᱟᱜ ᱫᱚ ᱜᱩᱡᱩᱜ ᱨᱮᱱᱟᱜ ᱦᱚᱸ ᱴᱟᱭᱤᱢ ᱵᱟᱹᱱᱩᱜᱼᱟ, ᱤᱧᱟᱜ ᱫᱚ ᱠᱷᱟᱹᱞᱤ ᱠᱟᱹᱢᱤ ᱟᱨ ᱠᱟᱹᱢᱤ᱾ ᱭᱮᱥ ᱥᱟᱨ᱾ ᱳᱦᱳ ᱵᱟᱯᱤ, ᱟᱢᱟᱜ ᱫᱚ ᱠᱷᱟᱹᱞᱤ ᱠᱟᱹᱢᱤ ᱟᱨ ᱠᱟᱹᱢᱤ ᱜᱮ᱾ ᱴᱷᱤᱠ ᱜᱮᱭᱟ, ᱤᱧ ᱫᱚ ᱢᱤᱥ ᱢᱮᱨᱤᱧ ᱤᱫᱤᱭᱮ ᱠᱟᱱᱟ᱾ ᱤᱧ ᱦᱚᱸᱧ ᱪᱟᱞᱟᱜᱼᱟ ᱫᱤᱫᱤᱢᱩᱱᱤ᱾ ᱳᱭ, ᱟᱢᱮᱢ ᱪᱟᱞᱟᱣ ᱞᱮᱱᱠᱷᱟᱱ ᱦᱩᱠᱟᱹ ᱚᱠᱚᱭ ᱟᱹᱜᱩᱣᱟᱹᱧᱟ? ᱟᱨ ᱟᱸᱡᱚᱢ ᱢᱮ, ᱱᱤᱡᱮ ᱜᱟᱹᱰᱤ ᱟᱞᱚᱢ ᱪᱟᱹᱞᱩᱭᱟ, ᱰᱨᱟᱭᱵᱷᱟᱨᱮᱢ ᱤᱫᱤ ᱛᱟᱨᱟᱭᱮᱭᱟ᱾ ᱜᱟᱹᱰᱤ ᱛᱮᱫᱚ ᱵᱟᱝᱟ ᱵᱟᱯᱤ, ᱴᱨᱮᱱ ᱛᱮᱞᱤᱧ ᱪᱟᱞᱟᱜᱼᱟ, ᱴᱨᱮᱱ᱾ ᱳ ᱭᱮᱥ, ᱴᱨᱮᱱ᱾ ᱡᱷᱤᱠ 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 ᱡᱷᱤᱠ᱾ ᱟᱪᱪᱷᱟ, ᱱᱚᱰᱮ ᱡᱟᱦᱟᱱᱟᱜ ᱜᱟᱹᱰᱤ ᱧᱟᱢᱚᱜᱼᱟ? ᱵᱟᱝᱟ ᱢᱮᱢ ᱥᱟᱦᱮᱵ, ᱱᱤᱛᱚᱜ ᱱᱚᱰᱮ ᱜᱟᱹᱰᱤ ᱜᱮ ᱵᱟᱝ ᱧᱟᱢᱚᱜᱼᱟ᱾ ᱠᱩᱞᱤ? ᱚᱠᱟ ᱨᱮᱵᱤᱱ ᱪᱟᱞᱟᱜᱼᱟ? ᱠᱩᱥᱩᱢᱯᱩᱨ᱾ ᱩᱱᱟᱹᱜ ᱥᱟᱺᱜᱤᱧ ᱚᱠᱚᱭ ᱠᱩᱞᱤ ᱦᱚᱸ ᱵᱟᱠᱚ ᱥᱮᱱᱚᱜᱼᱟ ᱢᱮᱢ ᱥᱟᱦᱮᱵ᱾ ᱪᱮᱫ ᱵᱮᱯᱟᱨ? ᱱᱤᱛᱚᱜ ᱪᱮᱫ ᱞᱟᱝ ᱪᱤᱠᱟᱹᱭᱟ? ᱱᱩᱠᱤᱱ ᱠᱩᱥᱩᱢᱯᱩᱨ ᱪᱟᱞᱟᱜ ᱜᱟᱹᱰᱤ ᱠᱤᱱ ᱯᱟᱸᱡᱟᱭᱮᱫᱼᱟ᱾ ᱳ᱾ ᱪᱚᱞᱚ ᱵᱚᱱ, ᱪᱚᱞᱚ ᱵᱚᱱ, ᱪᱚᱞᱚ ᱵᱚᱱ, ᱪᱚᱞᱚ ᱵᱚᱱ᱾ ᱧᱮᱞ ᱵᱤᱱ ᱢᱮᱰᱟᱢ, ᱱᱚᱣᱟ ᱱᱟᱜᱟᱨ ᱫᱚ ᱵᱟᱝ ᱠᱟᱱᱟ᱾ ᱱᱚᱰᱮ ᱜᱟᱹᱰᱤ ᱦᱚᱸ ᱵᱟᱝ ᱧᱟᱢᱚᱜᱼᱟ ᱟᱨ ᱠᱩᱞᱤ ᱦᱚᱸ ᱵᱟᱝ᱾ ᱤᱧ ᱦᱚᱸ ᱠᱩᱥᱩᱢᱯᱩᱨᱤᱧ ᱪᱟᱞᱟᱜ ᱠᱟᱱᱟ, ᱫᱮ ᱵᱮᱜᱽ ᱮᱢᱟᱞᱤᱧ ᱵᱤᱱ᱾ ᱠᱷᱚᱵᱚᱨᱫᱟᱨ, ᱮᱠᱫᱚᱢ ᱟᱞᱚᱢ ᱡᱚᱴᱮᱫᱟ᱾ ᱴᱷᱤᱠ ᱜᱮᱭᱟ, ᱵᱟᱹᱧ ᱡᱚᱴᱮᱫᱟ᱾ ᱚᱵᱚᱞᱟ ᱛᱤᱨᱞᱟᱹ ᱠᱷᱟᱹᱛᱤᱨ ᱤᱧ ᱥᱚᱯᱚᱛ ᱮᱫ ᱵᱤᱱ ᱛᱟᱦᱮᱸᱫ᱾ ᱚᱵᱚᱞᱟ? ᱚᱵᱚᱞᱟ? ᱚᱠᱚᱭ ᱚᱵᱚᱞᱟ? ᱪᱮᱫ ᱨᱮᱭᱟᱜ ᱚᱵᱚᱞᱟ? ᱢᱤᱥ ᱢᱮᱨᱤ? ᱭᱮᱥ᱾ ᱠᱟᱢ ᱚᱱ᱾ ᱳᱠᱮ ᱵᱮᱵᱤ᱾ ᱩᱱᱤ ᱥᱴᱩᱯᱤᱰ ᱢᱮᱠᱟᱱᱤᱠ᱾ ᱳ ᱢᱟᱭ ᱜᱚᱰ᱾ ᱵᱟᱵᱟ ᱜᱳ᱾ ᱳ ᱵᱮᱵᱤ᱾ ᱛᱤᱨᱮ ᱵᱤᱱ ᱦᱮᱡ ᱟᱠᱟᱱᱟ ᱵᱤᱴᱤ? ᱟᱨ ᱱᱚᱰᱮ ᱪᱮᱫᱟᱜ ᱵᱤᱱ ᱫᱩᱲᱩᱵ ᱟᱠᱟᱱᱟ? ᱳᱦ ᱢᱟᱢᱩ, ᱠᱟᱹᱴᱤᱡ ᱡᱤᱨᱟᱹᱣ ᱦᱚᱪᱚ ᱞᱤᱧ ᱢᱮ᱾ ᱟᱢᱮᱢ ᱦᱤᱡᱩᱜᱼᱟ, ᱤᱧ ᱢᱟᱲᱟᱝ ᱨᱮᱢ ᱞᱟᱹᱭᱟᱹᱧᱟ ᱛᱚ᱾ ᱤᱧ ᱥᱴᱮᱥᱚᱱ ᱦᱚᱲᱤᱧ ᱵᱷᱮᱡᱟ ᱠᱮᱠᱚᱣᱟ᱾ ᱵᱟᱝ ᱵᱟᱵᱟ᱾ ᱣᱟᱴᱟᱨ᱾ ᱫᱟᱜ, ᱫᱟᱜ, ᱦᱮᱸ, ᱫᱟᱜ᱾ ᱦᱮᱸ, ᱦᱮᱸ᱾ ᱪᱚᱞᱚ ᱵᱤᱴᱤ, ᱪᱚᱞᱚ᱾ ᱵᱷᱤᱛᱨᱤ ᱨᱮ ᱰᱟᱵ ᱫᱟᱜ ᱵᱤᱱ ᱧᱩᱭᱟ᱾ ᱪᱚᱞᱚ, ᱵᱮᱨᱮᱫ ᱢᱮ᱾ ᱟᱪᱪᱷᱟ᱾ ᱱᱚᱣᱟ ᱠᱚᱫᱚ ᱱᱚᱰᱮ ᱜᱮ ᱛᱟᱦᱮᱸ ᱦᱚᱪᱚᱱᱚᱜ᱾ ᱠᱟᱹᱱᱩ ᱦᱮᱡ ᱞᱮᱱᱠᱷᱟᱱ ᱤᱫᱤᱭᱟ ᱦᱟᱸᱜ᱾ ᱳᱠᱮ᱾ ᱪᱚᱞᱚ, ᱪᱚᱞᱚ, ᱪᱚᱞᱚ᱾ ᱦᱮᱸ, ᱦᱮᱸ᱾ ᱦᱮᱸ, ᱪᱚᱞᱚ, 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 ᱪᱚᱞᱚ᱾ ᱪᱚᱞᱚ, ᱪᱚᱞᱚ, ᱪᱚᱞᱚ᱾ ᱛᱟᱦᱮᱸ ᱦᱚᱪᱚᱱᱚᱜ ᱱᱚᱣᱟ ᱠᱚᱫᱚ᱾ ᱛᱟᱲᱟᱢ ᱛᱟᱲᱟᱢ ᱛᱤᱧ ᱴᱟᱭᱟᱨᱰ ᱪᱟᱵᱟᱭᱮᱱᱟ ᱢᱤᱥ ᱢᱮᱨᱤ᱾ ᱢᱤᱫᱴᱟᱝ ᱦᱚᱸ ᱪᱮᱬᱮ ᱵᱟᱹᱧ ᱜᱚᱡ ᱫᱟᱲᱮᱭᱟᱜ ᱠᱚᱣᱟ᱾ ᱵᱮᱵᱤ, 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 ᱪᱚᱴ ᱨᱮᱱ ᱪᱮᱬᱮ ᱜᱮᱥᱮ ᱵᱟᱢ ᱜᱚᱡ ᱫᱟᱲᱮᱭᱟᱜ ᱠᱚᱣᱟ᱾ ᱱᱤᱛᱚᱜ ᱫᱚ ᱵᱟᱝᱠᱷᱟᱱ ᱚᱛ ᱨᱮᱱ ᱪᱮᱬᱮ ᱜᱚᱡ ᱠᱚᱢ᱾ ᱟᱭ ᱢᱤᱱ, ᱪᱤᱠᱮᱱ ᱴᱤᱠᱮᱱ, ᱢᱟᱱᱮ ᱥᱤᱢ ᱥᱟᱺᱰᱤ ᱠᱚ, ᱟᱨ ᱪᱮᱫ? ᱩᱱᱠᱩ ᱵᱟᱝᱠᱷᱟᱱᱤᱧ ᱜᱚᱡ ᱠᱮᱠᱚ ᱜᱮᱭᱟ᱾ ᱢᱮᱱᱠᱷᱟᱱ ᱢᱤᱥ ᱢᱮᱨᱤ, ᱤᱧ ᱫᱚ ᱟᱹᱰᱤ ᱡᱳᱨ ᱫᱟᱜ ᱛᱮᱛᱟᱝ ᱠᱟᱹᱫᱤᱧᱟ᱾ ᱛᱮᱛᱟᱝ? I mean, baby thirsty. ᱭᱟ᱾ ᱳ ᱵᱮᱵᱤ, ᱦᱟᱱᱮ ᱛᱚᱨᱟ ᱢᱤᱫᱴᱟᱝ ᱚᱲᱟᱜ, ᱚᱸᱰᱮ ᱞᱟᱝ ᱪᱟᱞᱟᱜᱼᱟ᱾ ᱣᱟᱱᱰᱟᱨᱯᱷᱩᱞ᱾ ᱪᱚᱞᱚ, ᱪᱚᱞᱚ, ᱪᱚᱞᱚ᱾ ᱪᱚᱞᱚ, ᱪᱚᱞᱚ᱾ ᱚᱠᱚᱭ ᱢᱮᱱᱟᱜ ᱯᱮᱭᱟ? ᱚᱠᱚᱭ? ᱚᱠᱚᱭ ᱵᱤᱱ ᱠᱷᱚᱡᱮ ᱠᱟᱱᱟ ᱭᱳ? ᱵᱮᱵᱤ ᱠᱷᱩᱵ ᱡᱳᱨ ᱫᱟᱜ ᱛᱮᱛᱟᱝ ᱠᱟᱫᱮ᱾ ᱰᱨᱤᱝᱠᱤᱝ ᱣᱟᱴᱟᱨ, I mean. ᱧᱩ ᱫᱟᱜ? ᱭᱮᱥ᱾ ᱫᱩᱲᱩᱵ ᱵᱤᱱ, ᱟᱹᱜᱩᱭᱮᱫ ᱟᱹᱧ᱾ ᱪᱚᱞᱚ, ᱪᱚᱞᱚ᱾ ᱫᱩᱲᱩᱵ ᱞᱮᱱ ᱜᱮᱞᱟᱝ᱾ ᱟᱹᱰᱤ ᱱᱟᱯᱟᱭ ᱚᱲᱟᱜ, ᱵᱟᱥᱮ ᱵᱮᱵᱤ? ᱟᱪᱪᱷᱟ, ᱤᱧᱤᱧ ᱢᱚᱱᱮ ᱛᱟᱦᱮᱸᱫ ᱟᱹᱛᱩ ᱨᱤᱱ ᱦᱚᱲ ᱫᱚ ᱪᱮᱫ ᱪᱚᱝ ᱡᱚᱸᱫᱽᱨᱟ ᱜᱮᱭᱟ ᱠᱚ, ᱚᱵᱷᱚᱫᱨᱚ᱾ ᱢᱮᱱᱠᱷᱟᱱ ᱱᱤᱛᱚᱜ ᱤᱧ ᱧᱮᱞᱮᱫ ᱠᱚᱣᱟ, ᱢᱚᱴᱮ ᱜᱮ ᱵᱟᱝᱟ᱾ ᱱᱚᱜᱼᱚᱭ᱾ ᱱᱚᱣᱟ ᱫᱚ ᱪᱮᱫ? ᱟᱹᱞᱤᱧ ᱢᱟ ᱥᱩᱫᱷᱩ ᱣᱟᱴᱟᱨ ᱜᱮᱞᱤᱧ ᱠᱚᱭ ᱞᱮᱜᱼᱟ᱾ ᱯᱮᱲᱟ ᱦᱚᱲ ᱫᱚ ᱮᱠᱷᱮᱱ ᱫᱟᱜ ᱵᱟᱝ ᱠᱚ ᱮᱢᱟ ᱠᱚᱣᱟ᱾ ᱱᱮ ᱭᱳ ᱱᱮ, ᱥᱟᱵ ᱢᱮ, ᱤᱧ ᱱᱤᱡᱮᱨᱟᱜ ᱛᱤ ᱛᱤᱧ ᱛᱮᱭᱟᱨ ᱟᱠᱟᱜᱼᱟ, ᱠᱷᱟᱨᱟᱯ ᱵᱟᱝ ᱵᱩᱡᱷᱟᱹᱜᱼᱟ᱾ ᱫᱮ ᱤᱢᱟᱹᱧ ᱵᱤᱱ᱾ ᱥᱞᱳ, ᱵᱮᱵᱤ᱾ ᱯᱷᱮᱱᱴᱟᱥᱴᱤᱠ, ᱟᱹᱰᱤ ᱥᱤᱵᱤᱞᱟ᱾ ᱱᱚᱰᱮ ᱫᱚ ᱚᱠᱟᱨᱮ ᱵᱤᱱ ᱦᱮᱡ ᱟᱠᱟᱱᱟ? ᱦᱟᱸᱥᱫᱟ ᱵᱟᱠᱷᱩᱞ ᱛᱮ᱾ ᱦᱟᱸᱥᱫᱟ ᱵᱟᱠᱷᱩᱞ ᱨᱤᱱᱤᱡ ᱞᱟᱹᱞᱩ ᱦᱟᱸᱥᱫᱟ, ᱤᱧ ᱢᱟᱢᱚ᱾ ᱳ᱾ ᱟᱪᱪᱷᱟ, ᱱᱚᱰᱮ ᱢᱟ ᱛᱚ ᱚᱠᱚᱭ ᱦᱚᱸ ᱵᱟᱹᱧ ᱧᱮᱞᱮᱫ ᱠᱚᱣᱟ, ᱮᱠᱞᱟ ᱜᱮᱭᱟ ᱵᱤᱱ? ᱵᱟᱝ ᱟᱭᱳ, ᱱᱚᱜᱼᱚᱭ ᱛᱚ ᱞᱩᱵᱤᱱ ᱠᱟᱠᱟ ᱢᱮᱱᱟᱭᱟ, ᱤᱧᱤᱡ ᱢᱤᱫᱴᱮᱱ ᱠᱚᱲᱟ ᱜᱤᱫᱽᱨᱟᱹ ᱢᱮᱱᱟᱭᱟ, ᱠᱳᱞᱠᱟᱛᱟ ᱤᱭᱩᱱᱤᱵᱷᱟᱨᱥᱤᱴᱤ ᱨᱮ ᱯᱟᱲᱦᱟᱜ ᱟᱭ᱾ ᱵᱟᱦ᱾ ᱢᱤᱫᱴᱟᱝ ᱠᱟᱛᱷᱟᱧ ᱞᱟᱹᱭᱟᱢᱟ ᱭᱳ, ᱡᱩᱫᱤ ᱡᱟᱦᱟᱱᱟᱜ ᱵᱟᱢ ᱢᱚᱱᱮ ᱠᱷᱟᱱ᱾ ᱵᱟᱝᱟ, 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 ᱪᱮᱫ ᱦᱚᱸ ᱵᱟᱹᱧ ᱢᱚᱱᱮᱭᱟ᱾ ᱞᱟᱹᱭ ᱵᱤᱱ᱾ ᱵᱟᱡᱟᱨ ᱨᱮᱫᱚ ᱡᱟᱦᱟᱸ ᱞᱮᱠᱟᱱᱟᱜ ᱞᱩᱜᱽᱲᱤ ᱞᱟᱯᱚ ᱜᱮ ᱦᱚᱨᱚᱜᱽ ᱢᱮ, ᱚᱠᱚᱭ ᱦᱚᱸ ᱪᱮᱫ ᱦᱚᱸ ᱵᱟᱝ ᱠᱚ ᱢᱚᱱᱮᱭᱟ᱾ ᱢᱮᱱᱠᱷᱟᱱ ᱱᱚᱣᱟ ᱫᱚ ᱟᱹᱛᱩ ᱫᱤᱥᱚᱢ ᱛᱚ, ᱱᱚᱝᱠᱟᱱ ᱦᱚᱨᱚᱜ ᱵᱟᱸᱫᱮ ᱠᱚ ᱧᱮᱞ ᱞᱮᱠᱷᱟᱱ ᱦᱚᱲ ᱠᱷᱟᱨᱟᱯ ᱠᱚ ᱵᱷᱟᱹᱵᱤᱭᱟ᱾ ᱟᱢ ᱫᱚ ᱢᱟᱰᱮ ᱵᱟᱹᱵᱩᱡ ᱵᱷᱟᱹᱜᱽᱱᱤ, ᱚᱱᱟᱛᱤᱧ ᱞᱟᱹᱭᱟᱫ ᱢᱮᱭᱟ᱾ ᱩᱱᱤ ᱫᱚ ᱟᱹᱰᱤ ᱢᱟᱹᱱᱟᱱ ᱦᱚᱲ ᱛᱚ᱾ ᱡᱚᱢ ᱵᱤᱱ ᱭᱳ, ᱡᱚᱢ ᱵᱤᱱ᱾ ᱤᱧ ᱫᱟᱠᱟᱧ ᱟᱬᱜᱚ ᱦᱚᱴᱚ ᱠᱟᱜ ᱜᱮ᱾ ᱢᱤᱥ ᱢᱮᱨᱤ᱾ ᱭᱮᱥ, ᱵᱮᱵᱤ᱾ ᱩᱱᱤ ᱥᱟᱹᱨᱤᱜᱮ ᱟᱹᱰᱤ ᱵᱷᱟᱹᱜᱤ ᱟᱭᱳ ᱠᱟᱱᱟᱭ᱾ ᱭᱮᱥ᱾ ᱤᱧᱤᱡ ᱦᱚᱸ ᱡᱩᱫᱤ ᱱᱚᱝᱠᱟᱱᱤᱡ ᱢᱤᱫᱴᱟᱝ ᱟᱭᱳ ᱛᱟᱦᱮᱸ ᱠᱚᱜᱼᱟ᱾ ᱭᱳ ᱜᱚ, ᱵᱚᱦᱚᱜ ᱫᱚ ᱵᱷᱟᱡᱟ ᱦᱟᱹᱧ ᱢᱮ, ᱞᱟᱡ ᱛᱮᱫ ᱫᱚ ᱨᱟᱥᱮᱭᱟᱹᱧ ᱢᱮ, ᱪᱩᱯᱤ ᱛᱮᱫ ᱫᱚ ᱪᱚᱲᱪᱩᱲᱤᱭᱟᱹᱧ ᱢᱮ, ᱥᱟᱶᱛᱮ ᱵᱟᱥᱠᱮ ᱫᱟᱠᱟ᱾ ᱱᱚᱵᱤᱱ ᱫᱟ, ᱮ ᱩᱨᱤ ᱵᱟᱵᱟᱨᱤ, ᱱᱩᱠᱤᱱ ᱱᱚᱰᱮ? ᱵᱮᱵᱤ, ᱱᱩᱭ ᱢᱟ ᱩᱱᱤ ᱜᱩᱱᱰᱟᱴᱟᱜ᱾ ᱭᱩ ᱥᱴᱩᱯᱤᱰ! ᱱᱚᱰᱮ ᱦᱚᱸ ᱟᱢᱮᱢ ᱯᱟᱸᱡᱟ ᱟᱹᱜᱩ ᱠᱟᱫᱤᱧᱟ? ᱵᱟᱡᱮ ᱠᱟᱛᱷᱟ ᱟᱞᱚᱵᱤᱱ ᱞᱟᱹᱭᱟ, ᱮᱠᱫᱚᱢ ᱵᱟᱡᱮ ᱠᱟᱛᱷᱟ ᱟᱞᱚᱵᱤᱱ ᱞᱟᱹᱭᱟ᱾ ᱤᱧ ᱟᱹᱵᱤᱱᱤᱧ ᱯᱟᱸᱡᱟ ᱟᱹᱪᱩᱨ ᱵᱤᱱᱟ ᱚᱠᱟ ᱫᱩᱠ ᱛᱮ? ᱵᱚᱨᱚᱢ ᱟᱹᱵᱤᱱ ᱜᱮ ᱤᱧ ᱵᱤᱱ ᱥᱟᱴ ᱟᱯ! ᱩᱰᱩᱠᱚᱜ ᱢᱮ, ᱩᱰᱩᱠᱚᱜ ᱢᱮ ᱱᱚᱰᱮ ᱠᱷᱚᱱ᱾ ᱮᱠᱫᱚᱢ ᱵᱟᱝᱟ, ᱮᱠᱫᱚᱢ ᱵᱟᱝᱟ, ᱩᱰᱩᱠ ᱟᱞᱚᱵᱤᱱ ᱞᱟᱹᱭᱟ, ᱢᱚᱴᱷᱮ ᱩᱰᱩᱠ ᱟᱞᱚᱵᱤᱱ ᱞᱟᱹᱭᱟ᱾ ᱵᱷᱟᱜᱮ ᱵᱷᱟᱜᱮ ᱛᱤᱧ ᱢᱮᱛᱟᱢ ᱠᱟᱱᱟ, ᱱᱚᱰᱮ ᱠᱷᱚᱱ ᱪᱟᱞᱟᱜ ᱢᱮ, ᱵᱟᱝᱠᱷᱟᱱ ᱫᱚ ᱞᱟᱝ ᱜᱩᱞᱤ ᱡᱷᱟᱡᱽᱨᱟ ᱜᱚᱫ ᱢᱮᱭᱟ᱾ ᱟᱨᱮ, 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 ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱧᱮᱞ ᱵᱤᱱ ᱥᱮ, ᱱᱩᱭ ᱥᱴᱩᱯᱤᱰ ᱦᱮᱡ ᱟᱠᱟᱱ ᱦᱤᱞᱳᱜ ᱠᱷᱚᱱᱟᱜ ᱯᱟᱸᱡᱟ ᱟᱠᱟᱫ ᱞᱤᱧᱟ᱾ ᱮᱭ, ᱱᱩᱠᱤᱱ ᱛᱟᱭᱱᱚᱢ ᱨᱮ ᱪᱮᱫ ᱮᱢ ᱞᱟᱜᱟᱣ ᱠᱟᱱᱟ, ᱦᱮᱸ? ᱭᱳ, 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 ᱟᱲᱟᱜ ᱤᱧ ᱢᱮ, ᱞᱩᱛᱩᱨ ᱛᱚᱯᱟᱜᱮᱫ ᱛᱤᱧᱟᱹ, ᱭᱳ, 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 ᱭᱳ᱾ ᱭᱳ᱾ ᱟᱨ ᱟᱞᱚᱢ ᱞᱟᱹᱭᱟ, ᱱᱩᱭ ᱚᱵᱷᱟᱜᱟ ᱜᱮ ᱤᱧᱤᱡ ᱦᱚᱯᱚᱱ᱾ ᱟᱹᱵᱤᱱ ᱵᱟᱹᱵᱤᱱ ᱞᱟᱹᱭ ᱠᱮᱜᱼᱟ, ᱟᱹᱵᱤᱱᱤᱡ ᱠᱚᱲᱟ ᱜᱤᱫᱽᱨᱟᱹ ᱠᱳᱞᱠᱟᱛᱟ ᱤᱭᱩᱱᱤᱵᱷᱟᱨᱥᱤᱴᱤ ᱨᱮ ᱯᱟᱲᱦᱟᱜᱼᱟᱭ? ᱢᱮᱱᱠᱷᱟᱱ ᱱᱩᱭ ᱢᱟ ᱢᱳᱴᱚᱨ ᱢᱮᱠᱟᱱᱤᱠ᱾ Motor mechanic? ᱦᱳᱭ, ᱱᱚᱜᱼᱚᱭ ᱛᱤᱱᱟᱹᱜ ᱫᱤᱱ ᱢᱟᱲᱟᱝ ᱨᱮ ᱤᱧᱟᱜ ᱜᱟᱹᱰᱤ ᱟᱡ ᱜᱮᱛᱚᱭ ᱥᱟᱹᱨᱟᱹᱭ ᱠᱟᱜᱼᱟ᱾ ᱡᱤᱵᱚᱱ? ᱢᱟᱱᱮ, ᱱᱤᱛ ᱮᱱᱟᱝ ᱤᱧ ᱵᱩᱡᱷᱟᱹᱣ ᱫᱟᱲᱮᱭᱟᱜ ᱠᱟᱱᱟ, ᱪᱟᱸᱫᱚ ᱯᱤᱪᱷᱩ ᱴᱟᱠᱟᱢ ᱵᱷᱮᱡᱟᱭᱮᱫᱼᱟ ᱪᱮᱫ ᱞᱮᱠᱟᱨᱮ᱾ ᱭᱳ, ᱯᱞᱤᱡ᱾ ᱚᱞᱚᱜ ᱯᱟᱲᱦᱟᱜ ᱵᱟᱹᱜᱤ ᱠᱟᱛᱮ ᱟᱢ ᱱᱚᱣᱟ ᱠᱚᱢ ᱠᱟᱹᱢᱤᱭᱮᱫᱼᱟ? ᱯᱟᱨᱴ ᱴᱟᱭᱤᱢ᱾ ᱵᱟᱹᱠᱤ ᱴᱟᱭᱤᱢ ᱨᱮ ᱟᱹᱛᱷᱟᱹᱲᱤ ᱥᱚᱢᱚᱭ ᱵᱟᱝ ᱱᱚᱥᱴᱚ ᱠᱟᱛᱮ ᱚᱱᱟᱧ ᱠᱟᱹᱢᱤᱭᱮᱫᱼᱟ᱾ ᱟᱢ ᱧᱮᱞ ᱢᱮ, ᱮᱢ ᱮ ᱨᱮ ᱤᱧ ᱯᱷᱟᱥᱴ ᱠᱞᱟᱥ ᱤᱧ ᱧᱟᱢᱟ᱾ ᱟᱪᱪᱷᱟ᱾ ᱟᱪᱪᱷᱟ, ᱟᱹᱞᱤᱧ ᱫᱚᱞᱤᱧ ᱪᱟᱞᱟᱣᱮᱱᱟ᱾ ᱵᱟᱝ, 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 ᱵᱟᱝ᱾ ᱟᱹᱵᱤᱱ ᱫᱚᱵᱤᱱ ᱪᱟᱞᱟᱜᱼᱟ ᱪᱮᱫᱟᱜ? ᱤᱧ ᱜᱮ ᱵᱚᱨᱚᱢ ᱤᱧ ᱪᱟᱞᱟᱜ ᱠᱟᱱᱟ᱾ ᱟᱪᱪᱷᱟ, ᱟᱹᱞᱤᱧ ᱫᱚᱞᱤᱧ ᱛᱟᱲᱟᱢ ᱠᱮᱜᱼᱟ᱾ ᱦᱤᱡᱩᱜ ᱵᱤᱱ ᱭᱳ᱾ ᱜᱚᱰ! ᱧᱮᱞ ᱞᱟᱦᱟᱨᱮ ᱢᱮᱫ ᱨᱮ ᱢᱟᱲᱟᱝ 10 ᱤᱧᱪᱤ ᱢᱚᱴᱟ ᱠᱟᱸᱪ ᱨᱮᱭᱟᱜ ᱪᱚᱥᱢᱟ ᱵᱤᱱ ᱦᱚᱨᱚᱜ ᱡᱚᱝᱟᱜᱼᱟ, ᱟᱨ ᱵᱟᱝᱠᱷᱟᱱ ᱤᱧᱟᱹᱜ ᱢᱮᱫ ᱨᱮ ᱢᱮᱫ ᱯᱟᱲᱟᱣ ᱞᱮᱱᱠᱷᱟᱱ ᱫᱷᱟᱹᱨᱛᱤ ᱨᱮ ᱠᱷᱟᱹᱞᱤ ᱟᱹᱞᱤᱧ ᱜᱮᱵᱤᱱ ᱧᱮᱞ ᱞᱤᱧᱟ᱾ ᱫᱷᱮᱛ! ᱮᱭ, ᱚᱠᱚᱭ ᱚᱸᱰᱮ? Oh my God! ᱱᱤᱛᱚᱜ ᱫᱚ ᱟᱹᱰᱤ ᱜᱟᱱ ᱛᱮᱵᱤᱱ ᱞᱟᱹᱭᱮᱫ ᱛᱟᱦᱮᱱ ᱟᱭᱳ ᱴᱷᱮᱱ ᱡᱮ ᱤᱧ ᱟᱹᱵᱤᱱᱤᱧ ᱯᱷᱚᱞᱚᱭᱮᱫ ᱵᱤᱱᱟ ᱢᱮᱱᱛᱮ᱾ ᱱᱤᱛᱚᱜ ᱫᱚ ᱚᱠᱚᱭ ᱚᱠᱚᱭᱮ ᱯᱷᱚᱞᱚᱭ ᱠᱟᱱᱟ, ᱦᱮᱸ? ᱤᱧ ᱦᱟᱹᱥᱩᱧ ᱠᱟᱱ ᱫᱚ᱾ ᱦᱟᱹᱥᱩᱧ ᱠᱟᱱ ᱫᱚ᱾ ᱦᱟᱹᱥᱩ ᱜᱮᱭᱟ ᱛᱚ᱾ ᱮᱢᱚᱱ ᱥᱤᱠᱷᱱᱟᱹᱛ ᱤᱧ ᱮᱢᱟ ᱵᱤᱱᱟ ᱡᱮ ᱥᱟᱨᱟ ᱡᱤᱭᱚᱱ ᱵᱤᱱ ᱩᱭᱦᱟᱹᱨ ᱫᱚᱦᱚ ᱠᱟᱜᱼᱟ᱾ ᱪᱟ ᱵᱟᱵᱟ, ᱱᱩᱭ ᱢᱟ ᱱᱚ ᱱᱚᱲᱚᱱ ᱪᱚᱲᱚᱱ᱾ ᱚᱜᱽᱜᱮᱭᱟᱱ ᱮᱱᱟ ᱪᱮᱫᱟ? ᱱᱤᱛᱚᱜ ᱤᱧ ᱪᱮᱫ ᱤᱧ ᱪᱤᱠᱟᱹᱭᱟ? ᱪᱮᱫ ᱵᱤᱯᱚᱫ ᱨᱤᱧ ᱧᱩᱨ ᱮᱱᱟ ᱵᱟᱵᱟ? ᱟᱸᱡᱚᱢ ᱵᱤᱱ? ᱟᱸᱡᱚᱢ ᱧᱟᱢᱮᱜᱼᱟ ᱵᱤᱱ? ᱦᱮᱸ? ᱡᱟ ᱵᱟᱵᱟ, ᱪᱮᱫ ᱡᱟᱞᱟ ᱨᱤᱧ ᱯᱟᱲᱟᱣ ᱮᱱᱟ? ᱟᱸᱡᱚᱢ ᱵᱤᱱ? ᱟᱸᱡᱚᱢ ᱵᱤᱱ? ᱟᱸᱡᱚᱢᱮᱜᱼᱟ ᱵᱤᱱ? ᱦᱮᱸ? ᱪᱮᱫ ᱪᱮᱫ ᱢᱩᱥᱠᱤᱞ ᱵᱟᱵᱟ᱾ ᱟᱸᱡᱚᱢ ᱵᱤᱱ, ᱟᱸᱡᱚᱢ ᱵᱤᱱ, ᱟᱸᱡᱚᱢᱮᱜᱼᱟ ᱵᱤᱱ? ᱵᱮᱵᱤ, ᱟᱢᱟᱜ ᱥᱮᱨᱮᱱᱰᱟᱨ ᱨᱮᱱᱟᱜ ᱦᱟᱦᱟᱲᱟ ᱪᱤᱛᱟᱹᱨ ᱴᱟᱜ ᱠᱮᱢᱨᱟ ᱨᱮ ᱛᱩᱞᱟᱹᱣ ᱠᱟᱛᱮᱧ ᱫᱚᱦᱚ ᱠᱮᱜᱼᱟ᱾ Nonsense. Get lost. Okay, okay baby. Carry on, carry on. ᱥᱟᱹᱨᱤ ᱜᱮ ᱢᱤᱫᱴᱟᱝ ᱠᱩᱲᱤ ᱠᱟᱱᱟ ᱵᱤᱱ᱾ ᱟᱹᱵᱤᱱ ᱡᱟ ᱵᱤᱱ ᱵᱚᱛᱚᱨ ᱦᱚᱪᱚ